ᱪᱚᱞᱚ ᱤᱝᱞᱤᱥ ᱨᱮᱱᱟᱜ ᱠᱤᱪᱷᱩ ᱣᱟᱨᱰᱥ ᱵᱚᱱ ᱪᱮᱫ ᱞᱮᱜᱮ᱾ ᱮᱵᱷᱨᱤᱵᱚᱰᱤ᱾ ᱮᱵᱷᱨᱤᱵᱚᱰᱤ ᱢᱮᱱᱫᱚ ᱥᱟᱱᱟᱢ ᱠᱚ, ᱡᱷᱚᱛᱚ ᱜᱮ ᱮᱵᱷᱨᱤᱵᱚᱰᱤ᱾ ᱥᱚᱢᱵᱚᱰᱤ᱾ ᱥᱚᱢᱵᱚᱰᱤ ᱢᱮᱱᱫᱚ ᱟᱹᱰᱤ ᱦᱚᱲ ᱜᱮ ᱢᱮᱱᱟᱜ ᱠᱚᱣᱟ, ᱚᱱᱟ ᱢᱩᱫᱽᱨᱮ ᱡᱟᱦᱟᱸᱭ ᱢᱤᱫ ᱦᱚᱲ᱾ ᱥᱚᱢᱵᱚᱰᱤ, ᱡᱟᱥᱴ ᱢᱤᱫ ᱦᱚᱲ ᱜᱮ, ᱥᱚᱢᱵᱚᱰᱤ᱾ ᱮᱱᱤᱵᱚᱰᱤ᱾ ᱮᱱᱤᱵᱚᱰᱤ ᱢᱮᱱᱫᱚ ᱱᱩᱭ ᱦᱚᱸ ᱦᱩᱭ ᱫᱟᱲᱮᱭᱟᱜᱼᱟᱭ, ᱱᱩᱭ ᱦᱚᱸ ᱦᱩᱭ ᱫᱟᱲᱮᱭᱟᱜᱼᱟᱭ, ᱱᱩᱭ ᱦᱚᱸ ᱦᱩᱭ ᱫᱟᱲᱮᱭᱟᱜᱼᱟᱭ, ᱱᱩᱭ ᱦᱚᱸ ᱦᱩᱭ ᱫᱟᱲᱮᱭᱟᱜᱼᱟᱭ, ᱡᱟᱦᱟᱸᱭ ᱜᱮ, ᱮᱱᱤᱵᱚᱰᱤ᱾ ᱱᱳᱵᱚᱰᱤ ᱢᱮᱱᱫᱚ ᱚᱠᱚᱭ ᱦᱚᱸ ᱵᱟᱝ, ᱱᱳᱵᱚᱰᱤ᱾ ᱥᱟᱶᱛᱮ ᱟᱨ ᱢᱤᱫᱴᱟᱝ ᱠᱷᱟᱴᱚ ᱢᱟᱪᱷᱟ ᱢᱤᱫᱴᱟᱝ ᱰᱤᱯᱷᱟᱨᱮᱱᱥ ᱤᱧ ᱞᱟᱹᱭ ᱟᱯᱮ ᱜᱮ᱾ ᱥᱚᱢᱵᱚᱰᱤ, ᱮᱵᱷᱨᱤᱵᱚᱰᱤ, ᱮᱱᱤᱵᱚᱰᱤ, ᱱᱳᱵᱚᱰᱤ ᱥᱟᱶ everyone, someone, anyone, no one ᱨᱮᱱᱟᱜ ᱪᱮᱫ ᱰᱤᱯᱷᱟᱨᱮᱱᱥ ᱠᱟᱱᱟ? ᱯᱷᱟᱨᱟᱠ ᱫᱚ ᱪᱮᱫ ᱠᱟᱱᱟ? ᱵᱚᱰᱤ ᱡᱚᱠᱷᱚᱱ ᱣᱟᱨᱰ ᱨᱮ ᱛᱟᱦᱮᱱ ᱠᱟᱱᱟ, ᱩᱱ ᱫᱚ ᱦᱩᱭᱩᱜ ᱠᱟᱱᱟ ᱢᱤᱫᱴᱟᱝ ᱠᱮᱡᱩᱣᱟᱞ, ᱡᱟᱦᱟᱸᱭ ᱜᱮ, "ᱮᱭ ᱮᱵᱷᱨᱤᱵᱚᱰᱤ, ᱛᱤᱸᱜᱩᱱ ᱯᱮ", ᱴᱤᱪᱟᱨ ᱥᱴᱩᱰᱮᱱᱴ ᱮ ᱞᱟᱹᱭ ᱫᱟᱲᱮᱭᱟᱠᱚᱣᱟ, ᱜᱟᱛᱮ ᱜᱟᱛᱮ ᱠᱚ ᱨᱚᱲ ᱫᱟᱲᱮᱭᱟᱜᱼᱟ, "ᱮᱵᱷᱨᱤᱵᱚᱰᱤ ᱠᱟᱢ", ᱡᱷᱚᱛᱚ ᱜᱮ ᱦᱤᱡᱩᱜ ᱯᱮ᱾ ᱟᱨ ᱡᱩᱫᱤ ᱠᱟᱹᱴᱤᱡ ᱯᱷᱚᱨᱢᱟᱞ ᱠᱟᱹᱴᱤᱡ ᱞᱟᱹᱭᱚᱜᱼᱟ, ᱠᱟᱹᱴᱤᱡ ᱵᱷᱟᱜᱮ ᱞᱮᱠᱟ ᱢᱤᱫᱴᱟᱝ ᱥᱚᱵᱷᱟ ᱦᱩᱭᱩᱜ ᱠᱟᱱᱟ, ᱟᱞᱳᱪᱚᱱᱟ ᱥᱚᱵᱷᱟ, ᱡᱚᱛᱚ ᱥᱤᱱᱤᱭᱟᱨᱥ ᱠᱚ ᱢᱮᱱᱟᱜ ᱠᱚᱣᱟ, ᱩᱱ ᱥᱚᱢᱚᱭ ᱫᱚ ᱪᱮᱫᱠᱟ ᱞᱟᱹᱭᱚᱜᱼᱟ? "ᱮᱵᱷᱨᱤᱣᱟᱱ ᱯᱞᱤᱡ ᱥᱴᱮᱱᱰ ᱟᱯ", ᱥᱟᱱᱟᱢ ᱠᱚᱜᱮ ᱛᱤᱸᱜᱩᱱ ᱯᱮ᱾ ᱢᱟᱱᱮ ᱫᱚ ᱥᱮᱢ, ᱦᱮᱸ, ᱴᱩᱠᱩ ᱠᱟᱹᱴᱤᱡ ᱛᱟᱞᱟᱝ ᱜᱮ ᱢᱤᱫᱴᱮᱱ ᱰᱤᱯᱷᱟᱨᱮᱱᱥ᱾ ᱵᱚᱰᱤ ᱛᱟᱦᱮᱸ ᱞᱮᱱᱠᱷᱟᱱ ᱠᱮᱡᱩᱣᱟᱞ, ᱣᱟᱱ ᱠᱟᱛᱷᱟ ᱛᱟᱦᱮᱸ ᱞᱮᱱᱠᱷᱟᱱ ᱠᱟᱹᱴᱤᱡ ᱯᱷᱚᱨᱢᱟᱞ, ᱥᱚᱢᱢᱟᱱ ᱟᱛᱮ ᱨᱚᱲᱚᱜᱼᱟ᱾ ᱱᱤᱭᱟᱹ ᱴᱩᱠᱩ ᱜᱮ ᱛᱮᱦᱮᱧᱟᱜ ᱪᱷᱳᱴᱳ ᱠᱷᱟᱴᱳ ᱦᱩᱰᱤᱧ ᱦᱩᱰᱤᱧ ᱢᱤᱫᱴᱟᱝ ᱵᱷᱤᱰᱤᱭᱳ ᱛᱟᱦᱮᱸ ᱠᱟᱱᱟ᱾ Thank you.